ᱢᱚᱬᱤᱯᱩᱨ ᱵᱷᱟᱭᱨᱟᱞ ᱵᱷᱤᱰᱤᱭᱳ ᱨᱤᱱ ᱯᱩᱱ ᱦᱚᱲ ᱠᱚ ᱜᱤᱨᱚᱯ ᱮᱱᱟ᱾ ᱴᱩᱭᱴᱚᱨ ᱪᱮᱛᱟᱱ ᱨᱮ ᱦᱩᱭ ᱫᱟᱲᱮᱭᱟᱜ ᱠᱟᱨᱡᱟᱱᱩᱥᱴᱷᱟᱱ᱾ ᱢᱚᱬᱤᱯᱩᱨ ᱨᱮᱱᱟᱜ ᱵᱷᱟᱭᱨᱟᱞ ᱵᱷᱤᱰᱤᱭᱳ ᱤᱫᱤ ᱠᱟᱛᱮ ᱥᱚᱲᱚᱠ ᱠᱷᱚᱱ ᱥᱚᱝᱥᱚᱫ ᱫᱷᱟᱹᱵᱤᱡ ᱯᱨᱚᱫᱚᱨᱥᱚᱱ ᱧᱮᱞ ᱧᱟᱢ ᱮᱱᱟ᱾ ᱢᱚᱬᱤᱯᱩᱨ ᱨᱮᱱᱟᱜ ᱵᱷᱟᱭᱨᱟᱞ ᱵᱷᱤᱰᱤᱭᱳ, ᱡᱟᱦᱟᱸ ᱨᱮᱫᱚ ᱵᱟᱨᱭᱟ ᱠᱩᱲᱤ ᱜᱤᱫᱟᱹᱨ ᱵᱤᱱ ᱵᱚᱥᱛᱚᱨ ᱛᱮᱠᱚ ᱥᱟᱵ ᱤᱫᱤᱭᱮᱫ ᱠᱤᱱᱟ ᱟᱨ ᱟᱹᱠᱤᱱ ᱥᱟᱞᱟᱜ ᱵᱚᱞᱟᱛᱠᱟᱨ ᱦᱩᱭᱩᱜ ᱠᱟᱱᱟ, ᱚᱱᱟ ᱵᱷᱤᱰᱤᱭᱳ ᱤᱫᱤ ᱠᱟᱛᱮ ᱜᱮ ᱴᱩᱭᱴᱚᱨ ᱪᱮᱛᱟᱱ ᱨᱮ ᱠᱟᱨᱡᱟᱱᱩᱥᱴᱷᱟᱱ ᱦᱩᱭᱩᱜᱼᱟ ᱢᱮᱱᱛᱮ ᱵᱤᱥᱮᱥ ᱥᱩᱛᱨᱚ ᱠᱷᱚᱱ ᱠᱷᱚᱵᱚᱨ ᱮ ᱚᱞ ᱟᱠᱟᱫᱼᱟ NDTV India. ᱢᱮᱱᱫᱚ ᱱᱚᱣᱟ ᱠᱷᱚᱵᱚᱨ ᱮ ᱚᱞ ᱟᱠᱟᱫ ᱫᱚ ᱡᱟᱦᱟᱸᱭ ᱴᱩᱭᱴᱚᱨ ᱢᱮᱱᱟᱜ ᱟᱠᱟᱫᱮᱭᱟ, ᱩᱱᱤ ᱪᱮᱛᱟᱱ ᱨᱮ ᱠᱟᱨᱵᱟᱭ ᱦᱩᱭᱩᱜ ᱞᱟᱹᱜᱤᱫ ᱟᱫᱮᱥ ᱮ ᱮᱢ ᱟᱠᱟᱫ ᱠᱚᱣᱟ᱾ IT ᱢᱚᱱᱛᱨᱚᱞᱚᱭ ᱡᱟᱦᱟᱸᱭ ᱤᱱᱰᱤᱭᱟ ᱨᱮ ᱢᱮᱱᱟᱜ ᱟᱠᱟᱫᱮᱭᱟ, ᱢᱮᱱᱫᱚ ᱩᱱᱤ ᱱᱚᱣᱟ ᱵᱷᱤᱰᱤᱭᱳ ᱫᱚᱢᱮ ᱠᱷᱚᱱ ᱫᱚᱢᱮ ᱵᱟᱝ ᱵᱷᱟᱭᱨᱟᱞᱚᱜᱼᱟ, ᱚᱱᱟ ᱪᱮᱛᱟᱱ ᱨᱮ ᱠᱟᱹᱢᱤ ᱠᱟᱱᱟᱭ ᱢᱮᱱᱛᱮ ᱞᱟᱹᱭᱟᱭ᱾ ᱢᱮᱱᱫᱚ ᱵᱤᱥᱮᱥ ᱥᱩᱛᱨᱚ ᱠᱷᱚᱱ ᱱᱚᱣᱟ ᱠᱷᱚᱵᱚᱨ ᱮ ᱚᱞ ᱟᱠᱟᱫ NDTV India, ᱡᱟᱦᱟᱸ ᱨᱮᱫᱚᱭ ᱢᱮᱱ ᱦᱚᱪᱚ ᱟᱠᱟᱫ ᱴᱩᱭᱴᱚᱨ ᱵᱤᱨᱳᱫᱷ ᱨᱮ ᱠᱟᱨᱡᱟᱱᱩᱥᱴᱷᱟᱱ ᱞᱟᱹᱜᱤᱫ ᱟᱫᱮᱥ ᱮ ᱮᱢ ᱟᱠᱟᱫᱼᱟ ᱢᱮᱱᱛᱮ᱾ ᱴᱩᱭᱴᱚᱨ ᱡᱩᱫᱤ ᱢᱮᱱ ᱠᱮᱭᱟᱭ ᱪᱮ ᱢᱚᱱᱮ ᱠᱮᱭᱟᱭ, ᱢᱮᱱᱫᱚ ᱱᱚᱣᱟ ᱵᱷᱤᱰᱤᱭᱳ ᱫᱚᱢᱮ ᱠᱷᱚᱱ ᱫᱚᱢᱮ ᱵᱟᱭ ᱵᱷᱟᱭᱨᱟᱞ ᱦᱚᱪᱚᱣᱟᱜ ᱛᱟᱦᱮᱱᱟᱝ᱾ ᱢᱮᱱᱫᱚ ᱚᱱᱠᱟ ᱟᱡ ᱵᱟᱭ ᱠᱟᱹᱢᱤ ᱞᱮᱭᱟ ᱟᱨ ᱵᱷᱤᱰᱤᱭᱳ ᱵᱷᱟᱭᱨᱟᱞ ᱮᱱᱟ, ᱯᱩᱨᱟᱹ ᱜᱚᱴᱟ ᱫᱤᱥᱚᱢ ᱨᱮ ᱪᱮ ᱫᱤᱥᱚᱢ ᱵᱟᱦᱨᱮ ᱨᱮ ᱱᱚᱣᱟ ᱨᱮᱱᱟᱝ ᱠᱟᱛᱷᱟ ᱪᱟᱨᱪᱟᱭᱮᱱᱟ᱾ ᱤᱱᱟᱹ ᱛᱟᱭᱚᱢ ᱱᱤᱛ ᱡᱟᱦᱟᱸ ᱫᱚ ᱥᱚᱨᱠᱟᱨ ᱢᱤᱫ ᱟᱫᱮᱥ ᱮ ᱮᱢ ᱟᱠᱟᱫᱼᱟ, ᱡᱟᱦᱟᱸ ᱨᱮᱫᱚ ᱴᱩᱭᱴᱚᱨ ᱪᱮᱛᱟᱱ ᱨᱮ ᱠᱟᱨᱡᱟᱱᱩᱥᱴᱷᱟᱱ ᱦᱩᱭᱩᱜᱼᱟ ᱢᱮᱱᱛᱮ᱾ ᱢᱚᱬᱤᱯᱩᱨ ᱨᱮᱱᱟᱝ ᱚᱱᱟ ᱵᱷᱟᱭᱨᱟᱞ ᱵᱷᱤᱰᱤᱭᱳ ᱪᱮᱛᱟᱱ ᱨᱮ ᱯᱩᱱ ᱦᱚᱲ ᱠᱚ ᱟᱨᱮᱥᱴ ᱟᱠᱟᱫ ᱠᱚᱣᱟ, ᱟᱨ ᱵᱟᱝᱢᱟ ᱚᱱᱟ ᱵᱷᱟᱭᱨᱟᱞ ᱵᱷᱤᱰᱤᱭᱳ ᱨᱮᱠᱚ ᱛᱟᱦᱮᱸ ᱠᱟᱱ ᱯᱩᱱ ᱦᱚᱲ ᱠᱚ ᱟᱨᱮᱥᱴ ᱟᱠᱟᱫ ᱠᱚᱣᱟ᱾ ᱱᱩᱭ ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱱᱩᱭ ᱜᱮ ᱢᱩᱠᱷᱭᱚ ᱟᱨᱳᱯᱤ ᱞᱮᱠᱟᱛᱮ ᱠᱚ ᱥᱟᱵ ᱟᱠᱟᱫᱮᱭᱟ, ᱡᱟᱦᱟᱸ ᱫᱚ ᱱᱚᱣᱟ ᱪᱤᱛᱟᱹᱨ ᱨᱮᱵᱮ ᱧᱮᱞ ᱫᱟᱲᱮᱭᱟᱭ ᱠᱟᱱᱟ, ᱡᱟᱦᱟᱸᱭ ᱩᱱᱤ ᱠᱩᱲᱤ ᱥᱟᱵ ᱠᱟᱛᱮ ᱤᱫᱤᱭᱮ ᱠᱟᱱ ᱛᱟᱦᱮᱸ ᱫᱚ, ᱩᱱᱤ ᱠᱟᱱᱟᱭ ᱱᱩᱭ ᱫᱚ᱾ ᱟᱨ ᱩᱱᱤ ᱜᱮ ᱱᱤᱛ ᱡᱮᱞ ᱨᱮᱠᱚ ᱥᱟᱢᱵᱟᱣ ᱟᱠᱟᱫᱮᱭᱟ᱾ ᱚᱱᱠᱟ ᱥᱟᱶᱛᱮ ᱟᱨᱦᱚᱸ ᱯᱮ ᱦᱚᱲ ᱠᱚ ᱜᱤᱨᱚᱯ ᱟᱠᱟᱫ ᱠᱚᱣᱟ᱾ ᱱᱚᱣᱟ ᱤᱫᱤ ᱠᱟᱛᱮ ᱦᱚᱞᱟ ᱥᱚᱝᱥᱚᱫ ᱨᱮᱦᱚᱸ ᱦᱟᱝᱜᱟᱢᱟ ᱧᱮᱞ ᱧᱟᱢ ᱞᱮᱱᱟ᱾ ᱵᱤᱨᱳᱫᱷᱤ ᱠᱚᱠᱚ ᱢᱮᱱ ᱞᱮᱫᱼᱟ ᱫᱚ ᱱᱚᱣᱟ ᱤᱫᱤ ᱠᱟᱛᱮ ᱮᱛᱚᱦᱚᱵ ᱨᱮᱜᱮ ᱪᱟᱨᱪᱟ ᱦᱩᱭᱩᱜ ᱢᱟ ᱢᱮᱱᱛᱮ, ᱢᱮᱱᱫᱚ ᱚᱱᱠᱟ ᱵᱟᱝ ᱦᱩᱭ ᱞᱮᱱ ᱤᱫᱤ ᱠᱟᱛᱮ ᱦᱟᱝᱜᱟᱢᱟ ᱧᱮᱞ ᱧᱟᱢ ᱞᱮᱱᱟ᱾ ᱚᱱᱟ ᱥᱟᱶᱛᱮ ᱨᱟᱸᱪᱤ ᱨᱮᱦᱚᱸ ᱢᱤᱫ ᱯᱨᱚᱫᱚᱨᱥᱚᱱ ᱧᱮᱞ ᱧᱟᱢ ᱞᱮᱱᱟ, ᱡᱟᱦᱟᱸ ᱨᱮᱫᱚ ᱢᱚᱬᱤᱯᱩᱨ ᱨᱤᱱ ᱢᱩᱠᱷᱭᱚᱢᱚᱱᱛᱨᱤ ᱟᱨ ᱯᱨᱚᱫᱷᱟᱱ ᱢᱚᱱᱛᱨᱤᱭᱟᱜ ᱯᱩᱛᱞᱟ ᱠᱚ ᱫᱚᱦᱚᱱ ᱞᱮᱫᱼᱟ᱾ ᱚᱱᱠᱟᱜᱮ ᱡᱚᱱᱛᱚᱨ ᱢᱚᱱᱛᱚᱨ, ᱫᱤᱞᱞᱤ ᱨᱮᱱᱟᱝ ᱡᱚᱱᱛᱚᱨ ᱢᱚᱱᱛᱚᱨ ᱨᱮᱦᱚᱸ ᱢᱤᱫ ᱯᱨᱚᱫᱚᱨᱥᱚᱱ ᱧᱮᱞ ᱧᱟᱢ ᱞᱮᱱᱟ, ᱡᱟᱦᱟᱸ ᱨᱮᱫᱚ ᱟᱹᱰᱤ ᱦᱚᱲ, ᱟᱭᱢᱟ ᱜᱟᱱ ᱦᱚᱲ ᱦᱮᱡ ᱠᱟᱛᱮᱫ, ᱡᱟᱦᱟᱸ ᱫᱚ ᱠᱚᱝᱜᱨᱮᱥ ᱨᱤᱱ ᱠᱚᱨᱢᱚᱠᱚᱨᱛᱟ, ᱠᱩᱲᱤ ᱠᱚᱨᱢᱚᱠᱚᱨᱛᱟ ᱠᱚ ᱦᱮᱡ ᱠᱟᱛᱮᱫ ᱚᱸᱰᱮ ᱠᱚ ᱯᱨᱚᱫᱚᱨᱥᱚᱱ ᱞᱮᱫᱼᱟ᱾ ᱦᱚᱞᱟ ᱥᱚᱝᱥᱚᱫ ᱨᱮ ᱦᱟᱝᱜᱟᱢᱟ ᱦᱩᱭᱮᱱ ᱜᱮᱭᱟ, ᱚᱱᱟ ᱥᱟᱶᱛᱮ ᱛᱮᱦᱮᱧ ᱦᱚᱸ ᱥᱚᱝᱥᱚᱫ ᱨᱮ ᱱᱚᱣᱟ ᱦᱟᱝᱜᱟᱢᱟ ᱦᱩᱭ ᱞᱮᱱᱟ ᱟᱨ ᱵᱤᱨᱳᱫᱷᱤ ᱠᱚᱠᱚ ᱫᱟᱹᱵᱤ ᱞᱮᱫᱼᱟ ᱫᱚ ᱢᱚᱬᱤᱯᱩᱨ ᱨᱮᱱᱟᱝ ᱠᱟᱛᱷᱟ ᱜᱮ ᱮᱛᱚᱦᱚᱵ ᱪᱟᱨᱪᱟ ᱦᱩᱭᱩᱜ ᱢᱟ ᱢᱮᱱᱛᱮ᱾ ᱚᱱᱟ ᱢᱚᱬᱤᱯᱩᱨ ᱨᱮᱱᱟᱝ ᱵᱷᱟᱭᱨᱟᱞ ᱵᱷᱤᱰᱤᱭᱳ ᱪᱮᱛᱟᱱ ᱨᱮ ᱥᱟᱞᱠᱷᱟᱱ ᱢᱩᱨᱢᱩ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱢᱩᱬᱩᱛ ᱦᱚᱲ ᱥᱟᱞᱠᱷᱟᱱ ᱢᱩᱨᱢᱩ, ᱡᱟᱦᱟᱸᱭ ᱫᱚ ᱨᱟᱥᱴᱨᱚᱯᱚᱛᱤ ᱫᱨᱚᱯᱚᱫᱤ ᱢᱩᱨᱢᱩ ᱠᱮ ᱢᱤᱫ ᱪᱤᱴᱷᱤ ᱚᱞ ᱟᱠᱟᱫᱮᱭᱟᱭ, ᱡᱟᱦᱟᱸ ᱨᱮᱫᱚᱭ ᱢᱮᱱᱮᱜᱼᱟ, ᱢᱚᱬᱤᱯᱩᱨ ᱨᱤᱱ ᱥᱚᱨᱠᱟᱨ ᱡᱩᱫᱤ ᱫᱳᱥᱤ ᱵᱚ ᱢᱮᱛᱟᱭᱟ ᱢᱮᱱᱫᱚ ᱜᱟᱞᱚᱛ ᱵᱟᱝ ᱦᱩᱭᱩᱜᱼᱟ ᱢᱮᱱᱛᱮ ᱞᱟᱹᱭ ᱟᱠᱟᱫᱼᱟᱭ᱾ ᱟᱨ ᱮ ᱢᱟᱝ ᱟᱠᱟᱫ ᱫᱚ ᱚᱸᱰᱮ ᱨᱟᱥᱴᱨᱚᱯᱚᱛᱤ ᱥᱟᱥᱚᱱ ᱦᱩᱭᱩᱜ ᱢᱟ ᱢᱮᱱᱛᱮ ᱞᱟᱹᱭ ᱦᱚᱪᱚ ᱟᱠᱟᱫᱼᱟᱭ ᱟᱡᱟᱜ ᱪᱤᱴᱷᱤ ᱨᱮ᱾ ᱟᱨᱦᱚᱸ ᱟᱥᱟᱢ ᱨᱮᱱᱟᱝ 2007 ᱨᱮ ᱦᱩᱭ ᱞᱮᱱ ᱜᱷᱚᱴᱚᱱᱟ, ᱡᱟᱦᱟᱸ ᱫᱚ ᱟᱹᱫᱤᱵᱟᱹᱥᱤ ᱠᱩᱲᱤ ᱪᱮᱛᱟᱱ ᱨᱮ ᱵᱚᱞᱟᱛᱠᱟᱨ ᱦᱩᱭ ᱞᱮᱱ ᱜᱷᱚᱴᱚᱱᱟ ᱪᱮᱛᱟᱱ ᱨᱮᱦᱚᱸ ᱱᱚᱣᱟ ᱪᱤᱴᱷᱤ ᱨᱮ ᱚᱞ ᱟᱠᱟᱫᱼᱟᱭ᱾ ᱚᱱᱟ ᱥᱟᱶᱛᱮ ᱟᱨᱦᱚᱸᱭ ᱞᱟᱹᱭ ᱦᱚᱪᱚ ᱟᱠᱟᱫ ᱫᱚ, ᱡᱟᱦᱟᱸᱭ ᱜᱮ ᱱᱟᱣᱟ ᱛᱮ ST ᱨᱮᱠᱚ ᱥᱟᱢᱤᱞᱚᱜ ᱠᱟᱱᱟ, ᱩᱱᱠᱩ 30 ᱵᱚᱨᱥᱚ ᱫᱷᱟᱹᱵᱤᱡ ᱱᱚᱣᱟ ᱵᱚᱱᱫ ᱦᱩᱭᱩᱜ ᱢᱟ, ᱪᱮ 30 ᱵᱚᱨᱥᱚ ᱫᱷᱟᱹᱵᱤᱡ ᱩᱱᱠᱩ ᱵᱟᱝ ᱵᱚ ᱥᱟᱢᱤᱞ ᱦᱟᱛᱟᱲ ᱠᱚᱣᱟ ᱢᱮᱱᱛᱮ ᱟᱡᱟᱜ ᱪᱤᱴᱷᱤ ᱨᱮ ᱚᱞ ᱟᱠᱟᱫᱼᱟᱭ᱾ ᱢᱮᱱᱫᱚ ᱥᱳᱥᱟᱞ ᱢᱤᱰᱤᱭᱟ ᱨᱮ ᱥᱚᱢᱟᱞᱳᱪᱚᱱᱟ ᱦᱚᱪᱚ ᱟᱠᱟᱱᱟᱭ, ᱡᱟᱦᱟᱸ ᱨᱮᱫᱚ ᱥᱚᱵᱩ ᱵᱮᱲᱮ ᱦᱩᱰᱤᱧ ᱦᱩᱰᱤᱧ ᱢᱩᱫᱽᱫᱟ ᱪᱮᱛᱟᱱ ᱨᱮ ᱯᱩᱛᱞᱟᱭ ᱫᱚᱦᱚᱱᱮᱜᱼᱟ, ᱢᱮᱱᱫᱚ ᱱᱤᱛᱚᱜ ᱩᱱᱟᱹᱜ ᱢᱟᱨᱟᱝ ᱢᱩᱫᱽᱫᱟ ᱦᱩᱭᱱᱟ, BJP ᱨᱮᱱ ᱥᱚᱨᱠᱟᱨ ᱠᱟᱱᱟᱭ ᱢᱮᱱᱛᱮ ᱱᱤᱛᱚᱜ ᱯᱩᱛᱞᱟ ᱵᱟᱭ ᱫᱚᱦᱚᱱᱮᱜᱼᱟ ᱢᱮᱱᱛᱮ ᱠᱚ ᱥᱚᱢᱟᱞᱳᱪᱚᱱᱟ ᱟᱠᱟᱫᱮᱭᱟ᱾ ᱱᱤᱛ ᱥᱤᱢᱲᱤᱯᱟᱲ ᱵᱩᱨᱩ ᱫᱷᱟᱨᱮ ᱠᱚᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱟᱹᱛᱩ ᱟᱹᱛᱩ ᱨᱮ ᱥᱮᱱ ᱠᱟᱛᱮᱫ ᱯᱩᱞᱤᱥ ᱵᱟᱞᱟ ᱟᱨ ᱯᱷᱚᱨᱮᱥᱴ ᱵᱟᱞᱟ ᱱᱚᱣᱟ ᱠᱚ ᱢᱮᱱᱮᱜᱼᱟ ᱫᱚ, ᱡᱟᱦᱟᱸ ᱜᱮ ᱫᱮᱥᱤ ᱵᱚᱱᱫᱩᱠ ᱯᱮ ᱫᱚᱦᱚ ᱟᱠᱟᱫ, ᱚᱱᱟ ᱥᱚᱢᱚᱨᱯᱚᱬ ᱠᱟᱜ ᱯᱮ, ᱟᱨ ᱵᱟᱝᱢᱟ ᱫᱮᱥᱤ ᱵᱚᱱᱫᱩᱠ ᱥᱚᱢᱚᱨᱯᱚᱬ ᱚᱵᱷᱤᱡᱟᱱ ᱢᱮᱱᱛᱮ ᱢᱤᱫᱴᱟᱝ ᱠᱚ ᱮᱦᱚᱵ ᱟᱠᱟᱫᱼᱟ, ᱡᱟᱦᱟᱸ ᱨᱮᱫᱚ ᱠᱚ ᱞᱟᱹᱭ ᱦᱚᱪᱚᱭᱟ 31/7/2023 ᱥᱩᱫᱷᱟ ᱟᱯᱮ ᱟᱯᱮᱭᱟᱜ ᱛᱷᱟᱱᱟ ᱨᱮ, ᱟᱨ ᱵᱟᱝᱢᱟ ᱠᱷᱩᱱᱴᱟ ᱛᱷᱟᱱᱟ, ᱩᱫᱽᱲᱟ ᱛᱷᱟᱱᱟ, ᱠᱚᱯᱛᱤᱯᱚᱫᱟ ᱛᱷᱟᱱᱟ, ᱴᱷᱟᱠᱩᱨᱢᱩᱸᱰᱟ ᱛᱷᱟᱱᱟ, ᱡᱚᱥᱤᱯᱩᱨ ᱛᱷᱟᱱᱟ, ᱵᱟᱝᱨᱤᱯᱚᱥᱤ ᱛᱷᱟᱱᱟ, ᱵᱟᱨᱤᱯᱚᱫᱟ ᱥᱚᱫᱚᱨ ᱛᱷᱟᱱᱟ ᱠᱚᱨᱮ ᱟᱯᱮᱭᱟᱜ ᱵᱚᱱᱫᱩᱠ ᱯᱮ ᱥᱚᱢᱚᱨᱯᱚᱬ ᱫᱟᱲᱮᱭᱟᱜᱼᱟ ᱠᱚ ᱞᱟᱹᱭ ᱟᱠᱟᱫᱼᱟ᱾ ᱡᱟᱦᱟᱸ ᱨᱮᱫᱚ ᱠᱚ ᱞᱟᱹᱭᱟ ᱫᱚ ᱡᱟᱦᱟᱸᱭ ᱥᱚᱢᱚᱨᱯᱚᱬᱟᱭ ᱩᱱᱤ ᱪᱮᱛᱟᱱ ᱨᱮ ᱠᱟᱨᱡᱟᱱᱩᱥᱴᱷᱟᱱ ᱫᱚ ᱵᱟᱭ ᱤᱫᱤᱭᱟ, ᱪᱮ ᱩᱱᱤ ᱟᱨᱮᱥᱴ ᱫᱚ ᱵᱟᱝ ᱠᱚ ᱟᱨᱮᱥᱴᱮᱭᱟ ᱢᱮᱱᱛᱮ ᱠᱚ ᱞᱟᱹᱭ ᱟᱠᱟᱫᱼᱟ᱾ ᱢᱮᱱᱫᱚ 31 ᱛᱟᱹᱨᱤᱠᱷ ᱥᱩᱫᱷᱟ ᱡᱩᱫᱤ ᱚᱠᱚᱭ ᱵᱟᱝ ᱠᱚ ᱥᱚᱢᱚᱨᱯᱚᱬᱟ ᱢᱮᱱᱠᱷᱟᱱ ᱠᱟᱨᱡᱟᱱᱩᱥᱴᱷᱟᱱ ᱤᱫᱤᱭᱟ ᱢᱮᱱᱛᱮ ᱠᱚ ᱞᱟᱹᱭᱮᱜᱼᱟ᱾ ᱥᱤᱢᱲᱤᱯᱟᱲ ᱵᱩᱨᱩ ᱨᱮ ᱟᱹᱰᱤ ᱟᱭᱢᱟ ᱥᱮᱸᱫᱽᱨᱟ ᱦᱩᱭᱩᱜ ᱠᱟᱱᱟ ᱟᱨ ᱱᱚᱣᱟ ᱥᱮᱸᱫᱽᱨᱟ ᱵᱷᱤᱛᱤᱨ ᱨᱮ ᱯᱷᱚᱨᱮᱥᱴ ᱵᱟᱞᱟ ᱥᱟᱞᱟᱜ ᱧᱟᱯᱟᱢ ᱠᱟᱛᱮᱫ ᱜᱩᱞᱤᱵᱟᱡᱤ ᱦᱩᱭ ᱠᱟᱛᱮᱫ ᱵᱟᱨᱭᱟ ᱯᱷᱚᱨᱮᱥᱴ ᱵᱟᱞᱟ ᱟᱨ ᱢᱤᱫᱴᱟᱝ ᱥᱤᱠᱟᱨᱤ ᱱᱤᱛᱚᱝ ᱵᱷᱳᱨ ᱠᱚ ᱜᱚᱡ ᱟᱠᱟᱱᱟ᱾ ᱟᱨ ᱱᱚᱣᱟ ᱠᱚ ᱧᱮᱞ ᱠᱟᱛᱮᱫ ᱜᱮ ᱱᱤᱛᱚᱜ ᱫᱮᱥᱤ ᱵᱚᱱᱫᱩᱠ ᱥᱚᱢᱚᱨᱯᱚᱬ ᱚᱵᱷᱤᱡᱟᱱ ᱢᱮᱱᱛᱮ ᱠᱚ ᱮᱦᱚᱵ ᱟᱠᱟᱫᱼᱟ᱾ ᱢᱤᱫ ᱴᱤᱲᱤᱡ ᱢᱤᱫ ᱵᱮᱣᱨᱟ ᱱᱚᱰᱮ ᱜᱮ ᱢᱩᱪᱟᱹᱫ ᱟᱠᱟᱱᱟ᱾ ᱡᱟᱦᱟᱸᱭ ᱡᱩᱫᱤ ᱯᱷᱮᱥᱵᱩᱠ ᱨᱮᱵᱚ ᱧᱮᱞᱮᱫ ᱠᱷᱟᱱ ᱯᱮᱡᱽ ᱵᱚ ᱯᱷᱚᱞᱚ ᱛᱚᱨᱟᱭ ᱢᱟ ᱟᱨ ᱤᱭᱩᱴᱩᱵᱽ ᱨᱮᱵᱚ ᱧᱮᱞᱮᱫ ᱠᱷᱟᱱ ᱪᱮᱱᱮᱞ ᱵᱚ ᱥᱟᱵᱥᱠᱨᱟᱭᱤᱵ ᱛᱚᱨᱟᱭ ᱢᱟ᱾